ᱟᱨ ᱱᱩᱠᱩ ᱱᱚᱛᱮ ᱨᱮ ᱜᱤᱫᱽᱨᱟᱹ ᱪᱮᱫ ᱠᱚ ᱞᱟᱜ ᱮᱫ ᱠᱟᱱᱟ? ᱪᱮᱫ ᱠᱟᱱ ᱛᱟᱯᱮᱭᱟ, ᱚᱱᱤᱞ? ᱩᱱᱤ ᱫᱚ ᱚᱡᱤᱛ᱾ ᱚᱱᱤᱞ᱾ ᱦᱳᱭ, ᱚᱱᱤᱞ, ᱦᱟᱹᱱᱤ ᱠᱷᱟᱱ ᱪᱤᱞᱤ ᱠᱟᱱᱟ ᱥᱮ ᱵᱟᱝ? ᱥᱩᱨᱤᱛᱚᱱ᱾ ᱦᱮᱸ? ᱥᱩᱨᱤᱛᱚᱱ᱾ ᱥᱩᱨᱤᱛᱚᱱ ᱧᱩᱛᱩᱢ ᱛᱟᱢ? ᱟᱨ ᱪᱮᱫ ᱮᱢ ᱞᱟᱜ ᱫᱟ? ᱵᱟᱱᱣᱟᱨ ᱡᱤᱞ᱾ ᱵᱟᱱᱣᱟᱨ ᱡᱤᱞ? ᱢᱩᱞᱩᱠ ᱧᱚᱜ ᱨᱚᱲ ᱢᱮ ᱛᱮ᱾ ᱵᱟᱱᱣᱟᱨ ᱡᱤᱞ᱾ ᱚᱠᱟ ᱠᱷᱚᱡ ᱯᱮ ᱛᱤᱭᱳᱜ ᱠᱮᱫᱟ? ᱦᱮᱸ? ᱚᱠᱟ ᱠᱷᱚᱡ ᱯᱮ ᱛᱤᱭᱳᱜ ᱠᱮᱫᱟ? ᱵᱟᱞᱮ ᱛᱤᱭᱳᱜ, ᱜᱚᱡ ᱠᱮᱫ ᱠᱚᱣᱟ ᱞᱮ᱾ ᱟᱨᱮ ᱵᱟᱵᱟ, ᱜᱚᱡ ᱠᱮᱫ ᱠᱚᱣᱟ ᱯᱮ ᱦᱟᱝ? ᱚᱠᱟ ᱠᱷᱚᱡ ᱯᱮ ᱜᱚᱡ ᱠᱮᱫ ᱠᱚᱣᱟ? ᱠᱷᱮᱡᱩᱨ ᱫᱟᱨᱮ, ᱠᱷᱤᱡᱩᱨ᱾ ᱠᱷᱤᱡᱩᱨ ᱫᱟᱨᱮ᱾ ᱚᱸᱰᱮ ᱱᱩᱠᱩ ᱜᱤᱫᱽᱨᱟᱹ ᱫᱚ ᱵᱟᱱᱣᱟᱨ ᱠᱚ ᱜᱚᱡ ᱟᱠᱟᱫ ᱠᱚᱣᱟ᱾ ᱵᱟᱱᱣᱟᱨ? ᱦᱮᱸ᱾ ᱜᱩᱰᱩ, ᱞᱟᱹᱴᱩ ᱜᱩᱰᱩ ᱠᱷᱤᱡᱩᱨ ᱫᱟᱨᱮ ᱨᱮᱱ᱾ ᱩᱱᱠᱩ ᱠᱚ ᱞᱟᱜ ᱮᱫ ᱠᱚᱣᱟ᱾ ᱢᱟ ᱛᱚᱵᱮ ᱞᱟᱜ ᱠᱚᱯᱮ ᱦᱳᱭ᱾ ᱟᱞᱮ ᱦᱚᱸᱯᱮ ᱮᱢᱟᱣ ᱞᱮᱭᱟ ᱥᱮ ᱵᱟᱝ? ᱦᱮᱸ? ᱩᱱᱠᱩ ᱜᱤᱫᱽᱨᱟᱹ ᱠᱚ ᱞᱟᱜ ᱛᱷᱟᱠᱟᱣ ᱠᱟᱱᱟ᱾ ᱵᱟᱵᱟ ᱛᱷᱟᱹᱨᱤ ᱠᱟᱱᱟ᱾ ᱚ, ᱱᱤᱛᱚᱜ ᱫᱚᱞᱮ ᱢᱚᱦᱰᱟᱣ ᱠᱟᱱᱟ ᱵᱟᱹᱨᱩ ᱛᱤᱭᱟᱹᱜ᱾ ᱟᱫᱚ ᱪᱮᱞᱮ ᱦᱚᱯᱚᱱ ᱥᱮᱴᱮᱨ ᱞᱮᱱ ᱜᱮᱞᱮ᱾ ᱟᱫᱚ ᱵᱟᱹᱨᱩ ᱚᱠᱚᱭ ᱠᱚ ᱵᱟᱯᱮ ᱧᱮᱞ ᱠᱟᱫᱟ, ᱩᱱᱠᱩ ᱯᱮ ᱧᱮᱞ ᱦᱚᱪᱚ ᱯᱮᱭᱟᱞᱮ᱾ ᱦᱚᱸᱜᱼᱚᱭ ᱱᱚᱣᱟ ᱫᱚ ᱪᱮᱫ ᱩᱫ ᱠᱟᱱ ᱪᱚ ᱵᱟᱞᱮ ᱵᱩᱡᱽ ᱫᱟ, ᱡᱚᱢ ᱩᱫ ᱠᱟᱱᱟ ᱪᱚ ᱵᱟᱪᱚ᱾ ᱤᱫᱤᱭᱟᱵᱚ ᱥᱮ ᱵᱟᱝ? ᱟᱨ ᱤᱫᱤᱭᱟᱵᱚ ᱥᱮ ᱵᱟᱝ? ᱱᱤᱛᱚᱜ ᱫᱚ ᱵᱤᱨ ᱨᱮᱞᱮ ᱵᱚᱞᱚᱭᱮᱱᱟ᱾ ᱚᱱᱟ ᱵᱟᱹᱨᱩ ᱫᱟᱨᱮ ᱫᱚ ᱱᱚᱸᱰᱮ ᱵᱤᱨ ᱨᱮ ᱢᱮᱱᱟᱜᱼᱟ᱾ ᱚᱸᱰᱮ ᱯᱩᱨᱟᱹ ᱢᱟᱜ ᱠᱟᱱᱟ᱾ ᱦᱳᱭ, ᱚᱠᱚᱭᱟᱜ ᱢᱟᱜ ᱠᱟᱱᱟ ᱱᱚᱣᱟ ᱫᱚ? ᱱᱚᱸᱰᱮ ᱱᱟᱥᱮᱱᱟᱜ ᱵᱷᱤᱰᱤᱭᱳ ᱢᱮ, ᱩᱥᱟᱹᱨᱟ ᱵᱚ ᱛᱟᱲᱟᱢᱟ᱾ ᱪᱮᱫ? ᱥᱟᱠᱟᱢ ᱛᱤᱨᱮ ᱵᱚ ᱦᱮᱡᱟ? ᱦᱮᱸ, ᱢᱤᱫ ᱜᱷᱟᱹᱲᱤᱡ ᱛᱮᱵᱚ ᱦᱮᱡ᱾ ᱵᱮᱱᱟᱣ ᱢᱟᱱᱳᱡᱽ? ᱜᱩᱝᱜᱩ᱾ ᱚᱱᱮ ᱚᱱᱟᱛᱮ ᱢᱟᱱᱳᱡᱽ ᱮ ᱢᱮᱱᱫᱟ, ᱚᱱᱟᱛᱮ ᱜᱩᱝᱜᱩ ᱠᱚ ᱵᱮᱱᱟᱣᱟ᱾ ᱱᱚᱜᱼᱚ ᱢᱟ᱾ ᱱᱚᱣᱟ ᱫᱚ ᱜᱩᱝᱜᱩ ᱢᱩᱨᱩᱫ ᱠᱚ ᱢᱮᱛᱟᱜᱼᱟ, ᱱᱚᱣᱟᱛᱮ ᱜᱩᱝᱜᱩ ᱠᱚ ᱵᱮᱱᱟᱣᱟ᱾ ᱜᱩᱝᱜᱩ ᱢᱩᱨᱩᱫ᱾ ᱜᱩᱝᱜᱩ᱾ ᱵᱚᱨᱥᱟ ᱫᱤᱱ ᱠᱚ ᱦᱩᱲᱩ ᱨᱚᱦᱚᱭ ᱠᱚ, ᱦᱩᱲᱩ ᱠᱚ ᱨᱚᱦᱚᱭᱟ, ᱦᱩᱲᱩ ᱨᱚᱦᱚᱭ ᱚᱱᱟ ᱠᱚ ᱡᱚᱠᱷᱚᱱ ᱫᱟᱜ ᱡᱚᱠᱷᱚᱱ ᱠᱚ ᱤᱭᱟᱹᱜᱼᱟ᱾ ᱩᱢᱩᱞ᱾ ᱩᱢᱩᱞ ᱟᱠᱚ ᱵᱚᱞᱮ, ᱵᱮᱱᱟᱣ ᱠᱟᱛᱮ ᱢᱚᱡᱽ ᱜᱮ ᱨᱚᱜ ᱠᱟᱛᱮ ᱠᱚ ᱵᱮᱱᱟᱣᱟ᱾ ᱟᱪᱪᱷᱟ᱾ ᱢᱮᱨᱮ ᱢᱚᱥ ᱫᱚ ᱟᱸᱜᱮᱱᱚᱜᱼᱟ᱾ ᱩᱱᱟᱹᱜ ᱜᱟᱡᱟᱲ ᱵᱟᱢ ᱟᱫ ᱦᱚᱴᱚ ᱠᱟᱞᱮᱭᱟ᱾ ᱦᱮᱸ, ᱱᱚᱣᱟ ᱫᱚ ᱠᱟᱱᱟ ᱪᱷᱟᱹᱛᱱᱤ ᱫᱟᱨᱮ᱾ ᱪᱮᱫ ᱠᱚ ᱡᱚᱢᱟ? ᱱᱚᱣᱟ ᱫᱚ ᱪᱷᱟᱹᱛᱱᱤ ᱫᱟᱨᱮ ᱠᱟᱱᱟ᱾ ᱟᱫᱚ ᱡᱚᱠᱷᱚᱱ ᱥᱩᱠᱨᱤ ᱠᱚ ᱨᱩᱣᱟᱹᱜᱼᱟ, ᱡᱚᱠᱷᱚᱱ ᱠᱚ ᱦᱟᱠᱟᱨ ᱦᱟᱠᱟᱨᱚᱜᱼᱟ ᱠᱚ, ᱛᱚᱠᱷᱚᱱ ᱵᱟᱠᱚ ᱡᱚᱢᱟ ᱡᱟᱦᱟᱱᱟᱜ ᱠᱚ, ᱞᱩᱵᱩᱜ ᱵᱟᱠᱚ ᱡᱚᱢᱟ, ᱛᱚᱠᱷᱚᱱ ᱱᱚᱣᱟ ᱠᱚ ᱠᱚᱴᱮᱡ ᱠᱟᱛᱮ ᱠᱚ ᱞᱟᱜᱟᱣ ᱠᱚᱣᱟ, ᱞᱩᱵᱩᱜ ᱥᱚᱸᱜᱮ ᱠᱚ ᱤᱭᱟᱹ ᱠᱟᱛᱮ, ᱨᱤᱫ ᱜᱩᱸᱰᱟᱹ ᱠᱟᱛᱮ ᱠᱚ ᱞᱟᱜᱟᱣ ᱠᱚᱣᱟ᱾ ᱟᱨ ᱠᱚ ᱡᱚᱢᱟ, ᱟᱨ ᱠᱚ ᱩᱥᱟᱹᱨᱟ ᱠᱚ ᱴᱷᱤᱠᱚᱜᱼᱟ᱾ ᱟᱨ ᱱᱮᱛᱟᱨ ᱢᱟᱱᱚᱡᱽ ᱮ ᱞᱟᱹᱭ ᱠᱮᱫᱟ, ᱱᱚᱣᱟ ᱫᱚ ᱥᱩᱠᱨᱤ ᱨᱩᱣᱟᱹᱜ ᱨᱮᱭᱟᱜ ᱨᱟᱱ ᱠᱟᱱᱟ᱾ ᱨᱟᱱ ᱠᱟᱱᱟ᱾ ᱯᱷᱟᱭᱱᱟᱞᱤ ᱵᱟᱹᱨᱩ ᱫᱟᱨᱮ ᱴᱷᱮᱡ ᱞᱮ ᱥᱮᱴᱮᱨ ᱮᱱᱟ᱾ ᱟᱫᱷᱟ ᱜᱷᱚᱱᱴᱟ ᱛᱟᱲᱟᱢ ᱠᱟᱛᱮ ᱟᱨ ᱚᱱᱮ ᱚᱱᱟ ᱠᱟᱱᱟ ᱥᱤᱝ ᱠᱚ ᱢᱮᱱᱟᱜᱼᱟ ᱥᱮ? ᱵᱟᱹᱨᱩ ᱫᱟᱨᱮ᱾ ᱵᱟᱹᱱᱩᱜᱼᱟ᱾ ᱩᱱᱤ ᱵᱤᱴᱤ ᱫᱚ ᱫᱮᱡ ᱮᱱ ᱛᱟᱞᱮᱭᱟ᱾ ᱤᱧ ᱫᱚ ᱫᱟᱨᱮ ᱨᱮᱧ ᱫᱮᱡ ᱮᱱᱟ ᱵᱚᱞᱮ, ᱟᱫᱚ ᱵᱟᱹᱨᱩ ᱠᱚᱧ ᱛᱤᱭᱳᱜ ᱠᱟᱱᱟ᱾ ᱦᱟᱱᱮ ᱢᱤᱫᱴᱮᱡ ᱫᱟᱨᱮ ᱟᱹᱰᱤ, ᱟᱹᱰᱤ, ᱟᱹᱰᱤ ᱢᱟᱨᱟᱝ ᱦᱟᱱᱟᱴᱟᱜ ᱢᱟ᱾ ᱫᱮᱱ, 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 ᱠᱟᱹᱭᱫᱟᱹ ᱫᱚ᱾ ᱢᱟ, ᱠᱟᱹᱭᱫᱟᱹ ᱮᱢᱟᱭ ᱢᱮ᱾ ᱡᱚ ᱜᱮᱥᱮ ᱵᱟᱝ ᱧᱮᱞᱚᱜ ᱠᱟᱱᱟ, ᱩᱱᱟᱹᱜ ᱥᱟᱺᱜᱤᱧ ᱦᱮᱡ ᱠᱟᱱ ᱫᱚ᱾ ᱦᱟᱱᱟᱴᱟᱜ ᱨᱮ ᱡᱚ ᱦᱩᱭᱩᱜ ᱠᱟᱱᱟ, ᱦᱟᱱᱟᱴᱟᱜ ᱨᱮ᱾ ᱦᱟᱱᱟᱴᱟᱜ ᱫᱚ ᱵᱟᱝ ᱥᱤᱵᱤᱞᱟ? ᱦᱮᱸ ᱦᱳ ᱢᱟᱹᱭ᱾ ᱡᱚ ᱫᱚ ᱵᱟᱝ ᱧᱮᱞ ᱧᱟᱢᱚᱜ ᱠᱟᱱᱟ, ᱡᱮ ᱵᱚᱞᱮ ᱛᱤᱭᱟᱹᱜᱟ ᱟᱫᱚ ᱵᱚ ᱧᱮᱞᱟ᱾ ᱢᱟ ᱵᱟᱵᱟ᱾ ᱟᱨ ᱢᱚᱦᱮᱥᱣᱚᱨᱤ ᱚᱱᱛᱮ ᱨᱮ ᱥᱟᱠᱟᱢᱮ ᱦᱮᱡ ᱮᱫᱟ ᱱᱟᱱᱟ ᱡᱤ ᱛᱤᱦᱤᱧ ᱫᱚ ᱢᱮᱨᱚᱢ ᱞᱟᱡ ᱮ ᱟᱹᱜᱩᱭ ᱛᱟᱞᱮ ᱞᱟᱹᱜᱤᱫ, ᱚᱱᱟᱞᱮ ᱯᱤᱴᱷᱟᱹᱭᱟ ᱦᱟᱸᱜ᱾ ᱢᱮᱨᱚᱢ ᱯᱤᱴᱷᱟᱹ᱾ ᱯᱟᱛᱲᱟ ᱯᱤᱴᱷᱟᱹᱭᱟᱞᱮ᱾ ᱯᱟᱛᱲᱟ ᱯᱤᱴᱷᱟᱹᱭᱟᱞᱮ᱾ ᱯᱟᱛᱲᱟ ᱯᱤᱴᱷᱟᱹᱭᱟᱞᱮ᱾ ᱦᱟᱱᱟ ᱱᱚᱰᱮ ᱠᱷᱚᱡ ᱤᱧ ᱧᱮᱞ ᱟᱹᱜᱩ ᱞᱮᱜᱮ᱾ ᱟᱨ ᱱᱚᱜᱼᱚᱭ ᱯᱷᱟᱭᱱᱟᱞᱤ ᱢᱤᱫᱴᱮᱱ ᱰᱟᱹᱨ ᱮ ᱯᱩᱴᱨᱟᱹ ᱠᱮᱫ ᱛᱟᱞᱮᱭᱟ ᱵᱤᱴᱤ ᱫᱚ, ᱚᱱᱮ ᱢᱟᱱᱚᱡᱽ ᱮ ᱥᱟᱵ ᱠᱟᱫᱟ, ᱚᱱᱮ ᱚᱱᱠᱟ ᱛᱟᱦᱮᱱᱟ ᱵᱟᱹᱨᱩ᱾ ᱟᱹᱰᱤ ᱥᱟᱯᱷᱟ ᱜᱮᱭᱟ ᱵᱟᱝ? ᱦᱳᱭ᱾ ᱱᱚᱜᱼᱚᱭ ᱱᱚᱣᱟ ᱠᱟᱱᱟ ᱵᱟᱹᱨᱩ᱾ ᱪᱮᱫ ᱞᱮᱠᱟ ᱟᱹᱭᱠᱟᱹᱜ ᱠᱟᱱᱟ ᱢᱟᱱᱚᱡᱽ? ᱵᱟᱪᱚ ᱪᱷᱟᱰᱟᱜ ᱠᱟᱱᱟ ᱥᱮ ᱪᱷᱟᱰᱟᱜ ᱠᱟᱱᱟ? ᱟᱹᱰᱤ ᱥᱤᱵᱤᱞ᱾ ᱛᱤᱱᱟᱹᱜ ᱢᱚᱡᱽ ᱡᱚ ᱠᱟᱱᱟ, ᱨᱟᱠᱷᱮ ᱨᱟᱠᱷᱮ᱾ ᱮᱱ ᱫᱚ ᱤᱱᱟᱹᱜ ᱤᱱᱟᱹᱜ ᱥᱟᱠᱟᱢ ᱜᱮ ᱢᱟᱹᱭ᱾ ᱟᱨ ᱠᱩᱲᱤ ᱫᱚ ᱵᱟᱭ ᱦᱮᱡ ᱫᱟᱲᱮᱭᱟᱛᱟᱞᱮ ᱠᱟᱱᱟ ᱥᱟᱠᱟᱢ᱾ ᱦᱚᱸᱜᱼᱚᱭ ᱱᱚᱣᱟ ᱠᱟᱱ ᱜᱮᱭᱟ ᱵᱟᱹᱨᱩ ᱫᱚ᱾ ᱦᱮᱸ, ᱢᱤᱫ ᱡᱚ, ᱦᱮᱸ, ᱢᱤᱫ ᱡᱚ᱾ ᱚᱱᱠᱟ᱾ ᱚᱠᱟᱧ ᱪᱷᱟᱰᱟᱣ ᱠᱮᱫᱟ᱾ ᱱᱤᱭᱟᱹ ᱫᱚ ᱚᱱᱠᱟ ᱠᱚ᱾ ᱟᱹᱰᱤ ᱥᱤᱵᱤᱞ ᱠᱟᱱᱟ᱾ ᱦᱤᱨᱤᱡᱚᱜᱼᱟ ᱢᱮᱱ᱾